ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ, ᱢᱟᱱᱮ, ᱚᱱᱟ ᱵᱷᱤᱰᱤᱭᱳ ᱫᱚ ᱱᱟᱦᱟᱜ ᱠᱤᱪᱷᱤ ᱜᱟᱱ ᱦᱚᱲ ᱫᱚᱯᱮ ᱧᱮᱞ ᱟᱠᱟᱫ ᱜᱮᱭᱟ ᱦᱳᱭᱛᱳ, ᱟᱨ ᱠᱤᱪᱷᱤ ᱜᱟᱱ ᱦᱚᱲ ᱡᱩᱫᱤ ᱱᱟᱦᱟᱜ ᱵᱟᱯᱮ ᱧᱮᱞ ᱟᱠᱟᱫᱼᱟ, ᱛᱚ ᱚᱱᱟ ᱵᱷᱤᱰᱤᱭᱳ ᱤᱫᱤ ᱠᱟᱛᱮ ᱱᱟᱦᱟᱜ ᱞᱟᱹᱭᱮᱫ᱾ ᱛᱚ ᱚᱱᱟ ᱵᱷᱤᱰᱤᱭᱳ ᱫᱚ ᱦᱩᱭᱩᱜ ᱠᱟᱱᱟ ᱡᱮ ᱱᱤᱛᱚᱜ ᱡᱮ ᱢᱳᱵᱟᱭᱤᱞ ᱨᱮ ᱱᱟᱦᱟᱜ ᱡᱷᱚᱛᱚ ᱦᱚᱲᱟᱜ ᱢᱳᱵᱟᱭᱤᱞ ᱜᱮ ᱯᱨᱟᱭ ᱡᱷᱟᱞᱠᱟᱜ ᱠᱟᱱ ᱜᱮᱭᱟ ᱚᱱᱟ ᱵᱷᱤᱰᱤᱭᱳ᱾ ᱛᱚ ᱚᱱᱟ ᱵᱷᱤᱰᱤᱭᱳ ᱦᱩᱭᱩᱜ ᱠᱟᱱ ᱛᱟᱵᱚᱱᱟ ᱱᱟᱦᱟᱜ ᱤᱭᱟᱹ ᱱᱟᱦᱟᱜ, ᱱᱚᱣᱟ ᱯᱩᱠᱩᱨᱰᱤᱦᱟᱹ ᱟᱹᱛᱩ ᱨᱮᱱᱟᱜ ᱵᱷᱤᱰᱤᱭᱳ ᱠᱟᱱᱟ ᱱᱟᱦᱟᱜ᱾ ᱛᱚ ᱚᱱᱟ ᱫᱚ, ᱚᱱᱟ ᱢᱮᱱ ᱴᱚᱯᱤᱠ ᱫᱚ ᱪᱟᱞᱟᱜ ᱠᱟᱱᱟ ᱱᱤᱛᱚᱜ ᱫᱚ ᱱᱟᱦᱟᱜ, ᱵᱟᱹᱦᱩ ᱠᱩᱲᱤ ᱡᱟᱶᱟᱭᱮᱱᱟᱭ ᱰᱟᱺᱜᱩᱣᱟᱹ ᱠᱚᱲᱟ ᱨᱮ, ᱵᱟᱹᱦᱩ ᱠᱩᱲᱤ ᱡᱟᱶᱟᱭᱮᱱᱟᱭ ᱰᱟᱺᱜᱩᱣᱟᱹ ᱠᱚᱲᱟ ᱨᱮ᱾ ᱛᱚ ᱱᱚᱜᱼᱚ ᱱᱚᱣᱟ ᱱᱟᱦᱟᱜ ᱴᱚᱯᱤᱠ ᱱᱟᱦᱟᱜ ᱪᱟᱞᱟᱜ ᱠᱟᱱᱟ ᱱᱟᱦᱟᱜ, ᱢᱟᱱᱮ ᱚᱱᱟ ᱪᱮᱛᱟᱱ ᱛᱮ ᱱᱤᱛᱚᱜ ᱱᱟᱦᱟᱜ ᱡᱟᱹᱥᱛᱤ ᱚᱱᱟ ᱵᱷᱤᱰᱤᱭᱳ ᱫᱚ ᱵᱷᱟᱭᱨᱟᱞᱚᱜ ᱠᱟᱱᱟ᱾ ᱛᱚ ᱚᱱᱟ ᱵᱷᱤᱰᱤᱭᱳ ᱧᱮᱞ ᱠᱟᱛᱮ ᱢᱤᱫ ᱵᱟᱨ ᱯᱮ ᱯᱚᱫ ᱠᱟᱛᱷᱟᱧ ᱞᱟᱹᱭᱮᱫ ᱛᱟᱵᱚᱱᱟ ᱱᱟᱦᱟᱜ᱾ ᱛᱚ ᱟᱯᱮ ᱦᱚᱸᱯᱮ ᱵᱟᱲᱟᱭ ᱫᱟᱲᱮᱭᱟᱜ ᱠᱟᱱᱟ, ᱵᱟᱹᱦᱩ ᱠᱩᱲᱤ ᱡᱟᱶᱟᱭᱮᱱᱟ ᱰᱟᱺᱜᱩᱣᱟᱹ ᱠᱚᱲᱟ ᱨᱮ, ᱱᱚᱣᱟ ᱫᱚ ᱛᱤᱱᱟᱹᱝ ᱥᱟᱹᱨᱤ, ᱛᱤᱱᱟᱹᱝ ᱠᱷᱟᱹᱞᱤ, ᱟᱨ ᱱᱚᱣᱟ ᱫᱚ ᱠᱟᱹᱢᱤ ᱞᱮᱠᱷᱟᱱ ᱛᱤᱱᱟᱹᱝ ᱫᱚ ᱴᱷᱤᱠᱟ ᱟᱨ ᱵᱟᱝ ᱴᱷᱤᱠᱟ, ᱚᱱᱟ ᱫᱚ ᱦᱟᱸᱜ ᱟᱯᱮ ᱜᱮᱯᱮ ᱵᱤᱪᱟᱹᱨ ᱛᱟᱵᱚᱱᱟ᱾ ᱛᱚ ᱱᱚᱜᱼᱚ ᱱᱚᱝᱠᱟ ᱜᱮ ᱯᱩᱠᱩᱨᱰᱤᱦᱟᱹ ᱟᱹᱛᱩ ᱨᱮᱦᱚᱸ ᱦᱩᱭ ᱠᱟᱱᱟ᱾ ᱛᱚ ᱚᱸᱰᱮ ᱫᱚ ᱱᱟᱦᱟᱜ ᱯᱷᱟᱥᱴ ᱴᱟᱭᱤᱢ ᱱᱟᱦᱟᱜ ᱡᱟᱦᱟᱸᱭ ᱩᱱᱤ ᱠᱚᱲᱟ ᱟᱨ ᱠᱩᱲᱤ ᱵᱷᱤᱛᱤᱨ ᱨᱮᱱᱟᱜ ᱡᱟᱦᱟᱱᱟᱜ ᱨᱤᱞᱮᱥᱚᱱ ᱦᱩᱭ ᱠᱟᱱᱟ, ᱛᱚ ᱟᱹᱠᱤᱱᱟᱜ ᱞᱟᱹᱭ ᱚᱱᱩᱥᱟᱨᱮ, ᱛᱚ ᱚᱸᱰᱮ ᱫᱚ ᱱᱟᱦᱟᱜ ᱩᱱᱤ ᱠᱚᱲᱟ ᱫᱚ ᱱᱟᱦᱟᱜ ᱦᱳᱭᱛᱳ ᱚᱱᱟ ᱢᱳᱵᱟᱭᱤᱞ ᱨᱮ ᱯᱷᱳᱱ ᱟᱠᱟᱫᱼᱟᱭ, ᱦᱳᱭᱛᱳ ᱨᱚᱝ ᱱᱚᱢᱵᱚᱨ ᱵᱟᱡᱟᱣ ᱟᱠᱟᱱ, ᱵᱟᱝᱠᱷᱟᱱ ᱴᱷᱤᱠ ᱱᱚᱢᱵᱚᱨ ᱵᱟᱡᱟᱣ ᱟᱠᱟᱱ᱾ ᱛᱚ ᱛᱤᱱ ᱥᱚᱢᱚᱭ ᱩᱱᱤ ᱠᱚᱲᱟ ᱱᱟᱦᱟᱜ ᱯᱷᱳᱱ ᱟᱠᱟᱫ, ᱛᱚ ᱩᱱᱤ ᱠᱩᱲᱤ ᱫᱚ ᱱᱟᱦᱟᱜ ᱞᱟᱹᱭ ᱠᱟᱜᱼᱟ ᱰᱟᱺᱜᱩᱣᱟᱹ ᱠᱩᱲᱤ ᱠᱟᱱᱟᱭ ᱱᱟᱦᱟᱜ᱾ ᱛᱚ ᱰᱟᱺᱜᱩᱣᱟᱹ ᱠᱚᱲᱟ ᱢᱟ ᱵᱟᱲᱟᱭ ᱜᱮᱭᱟ, ᱢᱤᱫᱴᱟᱝ ᱠᱩᱲᱤᱭᱟᱜ ᱱᱚᱢᱵᱚᱨ ᱠᱚ ᱧᱟᱢ ᱞᱮᱠᱷᱟᱱ ᱟᱹᱰᱤ ᱡᱳᱨ ᱥᱩᱨ ᱜᱮ ᱨᱚᱯᱚᱲ ᱥᱟᱱᱟ ᱠᱚᱣᱟ᱾ ᱟᱫᱚ ᱱᱚᱜᱼᱚ ᱱᱚᱝᱠᱟ ᱩᱱᱤ ᱡᱮᱛᱮ ᱰᱟᱺᱜᱩᱣᱟᱹ ᱠᱩᱲᱤ ᱞᱟᱹᱭ ᱠᱟᱱᱟᱭ, ᱩᱱᱤ ᱦᱚᱸ ᱟᱹᱰᱤ ᱨᱚᱠᱚᱢ ᱱᱚᱝᱠᱟ ᱠᱟᱛᱷᱟᱭ ᱞᱟᱹᱭ ᱤᱫᱤ ᱠᱟᱜᱼᱟ᱾ ᱛᱚ ᱜᱟᱞᱢᱟᱨᱟᱣ ᱜᱟᱞᱢᱟᱨᱟᱣ ᱛᱮ ᱱᱟᱦᱟᱜ ᱟᱹᱰᱤ ᱜᱟᱱ ᱠᱤᱪᱷᱩ ᱠᱤᱱ ᱜᱟᱞᱢᱟᱨᱟᱣ ᱤᱫᱤ ᱠᱟᱜᱼᱟ᱾ ᱛᱚ ᱩᱱᱠᱤᱱ ᱵᱷᱤᱛᱤᱨ ᱨᱮᱫᱚ ᱱᱟᱦᱟᱜ ᱟᱹᱠᱤᱱᱟᱜ ᱞᱟᱹᱭ ᱡᱮ ᱧᱮᱯᱮᱞ ᱫᱚ ᱱᱟᱦᱟᱜ ᱵᱟᱝ ᱦᱩᱭ ᱠᱟᱱᱟ᱾ ᱛᱚ ᱩᱱᱤ ᱵᱟᱹᱦᱩ ᱠᱩᱲᱤ ᱫᱚ ᱫᱤᱱ ᱜᱮ ᱰᱟᱺᱜᱩᱣᱟᱹ ᱠᱩᱲᱤ ᱢᱮᱱᱛᱮ ᱱᱟᱦᱟᱜ ᱯᱚᱨᱤᱪᱚᱭ ᱠᱟᱱᱟ᱾ ᱰᱟᱺᱜᱩᱣᱟᱹ ᱠᱩᱲᱤ ᱡᱟᱦᱟᱸ ᱨᱳᱢᱟᱱᱴᱤᱠ ᱠᱟᱛᱷᱟ ᱠᱚ ᱞᱟᱹᱭᱟ, ᱩᱱᱤ ᱦᱚᱸ ᱚᱱᱠᱟ ᱨᱳᱢᱟᱱᱴᱤᱠ ᱠᱟᱛᱷᱟ ᱜᱮ ᱞᱟᱹᱭ ᱠᱟᱜᱼᱟᱭ᱾ ᱠᱚᱲᱟ ᱢᱟᱢ ᱵᱟᱲᱟᱭ ᱜᱮᱭᱟ, ᱮᱢᱱᱤ ᱛᱮᱦᱚᱸ ᱨᱳᱢᱟᱱᱴᱤᱠ ᱠᱟᱛᱷᱟ ᱠᱚ ᱞᱟᱹᱭ ᱜᱮᱭᱟ, ᱪᱮᱫ ᱞᱮᱠᱟᱛᱮ ᱢᱤᱫᱴᱮᱱ ᱠᱩᱲᱤ ᱟᱠᱚᱨᱥᱚᱱᱚᱜᱼᱟᱭ, ᱱᱚᱜᱼᱚ ᱱᱚᱝᱠᱟᱱ ᱤᱫᱤ ᱠᱟᱛᱷᱟ ᱠᱟᱛᱮ ᱡᱟᱹᱥᱛᱤ ᱠᱚ ᱞᱟᱹᱭᱟ᱾ ᱛᱚ ᱠᱩᱲᱤ ᱦᱚᱸ ᱚᱱᱟ ᱪᱮᱛᱟᱱ ᱨᱮ ᱠᱟᱛᱷᱟ ᱪᱮᱛᱟᱱ ᱠᱟᱛᱷᱟ ᱢᱟᱱᱮ ᱛᱮᱞᱟᱭ ᱮᱢ ᱤᱫᱤ ᱠᱟᱜᱼᱟ, ᱡᱟᱦᱟᱸ ᱯᱷᱚᱞ ᱠᱤ ᱟᱹᱠᱤᱱ ᱵᱷᱤᱛᱤᱨ ᱨᱮ ᱢᱤᱫᱴᱤᱡ ᱫᱩᱞᱟᱹᱲ ᱥᱟᱹᱜᱟᱹᱭ ᱠᱷᱩᱵ ᱡᱳᱨ ᱢᱟᱱᱮ ᱜᱟᱹᱦᱤᱨ ᱪᱟᱞᱟᱣ ᱤᱫᱤ ᱠᱟᱱᱟ, ᱡᱟᱦᱟᱸ ᱯᱷᱚᱞ ᱠᱤ ᱟᱹᱠᱤᱱ ᱵᱷᱤᱛᱤᱨ ᱨᱮ ᱢᱟᱱᱮ ᱱᱩᱱ ᱡᱳᱨ ᱫᱩᱞᱟᱹᱲ ᱜᱟᱵᱟᱣ ᱠᱟᱱᱟ, ᱚᱱᱟ ᱫᱚ ᱟᱹᱠᱤᱱ ᱜᱮᱠᱤᱱ ᱵᱟᱲᱟᱭᱟ᱾ ᱛᱚ ᱩᱱᱠᱤᱱ ᱵᱷᱤᱛᱤᱨ ᱨᱮ ᱫᱩᱞᱟᱹᱲ ᱫᱩᱯᱞᱟᱹᱲ ᱥᱟᱹᱜᱟᱹᱭ ᱫᱚ ᱠᱷᱩᱵ ᱡᱳᱨᱥᱳᱨ ᱱᱟᱦᱟᱜ ᱪᱟᱹᱞᱩ ᱟᱠᱟᱱᱟ᱾ ᱛᱚ ᱤᱱᱟᱹ ᱵᱷᱤᱛᱤᱨ ᱨᱮ ᱱᱚᱝᱠᱟ ᱟᱠᱟᱱᱟ, ᱩᱱᱤ ᱠᱩᱲᱤ ᱚᱠᱟ ᱞᱮᱠᱟ ᱪᱚ ᱯᱮᱲᱟ ᱵᱚᱱᱫᱷᱩ ᱪᱮᱛᱟᱱ, ᱢᱟᱱᱮ ᱢᱤᱫᱴᱟᱝ ᱱᱟᱦᱟᱜ ᱱᱚᱝᱠᱟ ᱤᱧ ᱰᱤᱴᱮᱞᱥ ᱱᱟᱦᱟᱜ ᱠᱟᱹᱡ ᱵᱷᱤᱰᱤᱭᱳ ᱫᱚᱧ ᱧᱮᱞ ᱵᱟᱲᱟ ᱠᱮᱫ ᱜᱮᱭᱟ, ᱛᱚ ᱚᱸᱰᱮ ᱩᱱᱟᱹᱜ ᱵᱟᱹᱧ ᱴᱷᱤᱠ ᱜᱚᱫ ᱞᱮᱜᱼᱟ᱾ ᱛᱚ ᱟᱠᱚ ᱯᱮᱲᱟ ᱵᱚᱱᱫᱷᱩ ᱪᱮᱛᱟᱱ ᱨᱮᱜᱮ ᱚᱠᱚᱭ ᱪᱮᱛᱟᱱ ᱦᱚᱥᱯᱤᱴᱟᱞ ᱨᱮ ᱢᱤᱫᱴᱟᱝ ᱮ ᱛᱟᱦᱮᱸ ᱠᱟᱱᱟ, ᱵᱟᱨᱤᱯᱟᱫᱟ ᱦᱚᱥᱯᱤᱴᱟᱞ ᱨᱮ ᱱᱟᱦᱟᱜ᱾ ᱛᱚ ᱵᱟᱨᱤᱯᱟᱫᱟ ᱦᱚᱥᱯᱤᱴᱟᱞ ᱨᱮ ᱛᱟᱦᱮᱸ ᱠᱷᱟᱱ ᱟᱫᱚ ᱩᱱᱤ ᱠᱩᱲᱤ ᱫᱚᱭ ᱞᱟᱹᱭᱮᱜᱼᱟ, "ᱤᱧ ᱫᱚ ᱧᱮᱧᱮᱞᱤᱧ ᱪᱟᱞᱟᱜᱼᱟ᱾" ᱛᱚ ᱟᱫᱚ ᱞᱟᱹᱭ ᱠᱮᱫ ᱠᱷᱟᱱ ᱩᱱᱤ ᱠᱚᱲᱟᱭᱤᱡ ᱮ ᱞᱟᱹᱭᱮᱜᱼᱟ, "ᱛᱚᱵᱮ ᱤᱧ ᱫᱚ ᱵᱟᱹᱧ ᱪᱟᱞᱟᱜᱼᱟ, ᱟᱢ ᱜᱮ ᱪᱟᱞᱟᱜ ᱛᱟᱞᱟᱝ ᱢᱮ᱾" ᱟᱫᱚ ᱱᱚᱜᱼᱚ ᱱᱚᱝᱠᱟ ᱤᱫᱤ ᱠᱟᱛᱮᱫ ᱟᱹᱠᱤᱱ ᱵᱷᱤᱛᱤᱨ ᱨᱮ ᱡᱟᱦᱟᱸ ᱯᱚᱲᱚ ᱨᱮᱠᱤ ᱠᱩᱲᱤ ᱫᱚᱭ ᱪᱟᱞᱟᱜᱼᱟ, ᱠᱚᱲᱟ ᱫᱚ ᱵᱟᱭ ᱪᱟᱞᱟᱜᱼᱟ᱾ ᱟᱫᱚ ᱱᱚᱜᱼᱚ ᱱᱚᱝᱠᱟ ᱤᱫᱤ ᱠᱟᱛᱮᱫ ᱩᱱᱤ ᱠᱚᱲᱟ ᱜᱮ ᱱᱟᱦᱟᱜ, ᱟᱫᱚ ᱩᱱᱤ ᱠᱩᱲᱤ ᱫᱚ ᱱᱟᱦᱟᱜ ᱮ ᱟᱛᱨᱟ ᱤᱫᱤ ᱦᱚᱴᱚ ᱟᱠᱟᱫᱮᱭᱟ ᱵᱚᱥ ᱥᱴᱮᱱᱰ ᱫᱷᱟᱹᱵᱤᱡ᱾ ᱟᱨ ᱢᱮᱛᱟᱭ ᱠᱟᱱᱟ, "ᱤᱧᱟᱹᱜ ᱢᱳᱵᱟᱭᱤᱞ ᱨᱮ ᱯᱩᱭᱥᱟᱹ ᱵᱟᱹᱪᱩᱜ ᱟᱹᱱᱤᱡ, ᱢᱳᱵᱟᱭᱤᱞ ᱠᱟᱹᱡ ᱨᱤᱪᱟᱨᱡᱽ ᱟᱹᱧ ᱢᱮ, ᱥᱟᱢᱵᱟᱣᱟᱹᱧ ᱢᱮ᱾" ᱟᱫᱚ ᱱᱚᱜᱼᱚ ᱱᱚᱝᱠᱟ ᱤᱫᱤ ᱠᱟᱛᱮᱫ ᱩᱱᱤ ᱦᱚᱸ ᱱᱟᱦᱟᱜ ᱮ ᱥᱟᱢᱵᱟᱣ ᱟᱠᱟᱣᱫᱮᱭᱟ᱾ ᱛᱚ ᱢᱳᱵᱟᱭᱤᱞ ᱠᱚᱫᱚ ᱯᱷᱩᱞ ᱯᱷᱤᱞᱮ ᱨᱤᱪᱟᱨᱡᱽ ᱟᱠᱟᱣᱫᱮᱭᱟ᱾ ᱟᱫᱚ ᱱᱚᱜᱼᱚ ᱱᱚᱝᱠᱟ ᱤᱫᱤ ᱠᱟᱛᱮᱫ ᱱᱟᱦᱟᱜ ᱩᱱᱤ ᱫᱚ ᱦᱟᱸᱜ ᱵᱟᱨᱤᱯᱟᱫᱟ ᱢᱮᱰᱤᱠᱮᱞ ᱨᱮ ᱚᱠᱟᱨᱮ ᱪᱤᱞᱤ ᱯᱮᱥᱮᱱᱴ ᱯᱷᱮᱥᱮᱱᱴ ᱠᱚᱠᱚ ᱛᱟᱦᱮᱸ ᱠᱟᱱᱟ, ᱩᱱᱤ ᱧᱮᱧᱮᱞ ᱦᱟᱸᱜ ᱪᱟᱞᱟᱣ ᱠᱟᱱᱟ᱾ ᱛᱚ ᱩᱱᱤ ᱠᱩᱲᱤ ᱫᱚ ᱱᱟᱦᱟᱜ ᱚᱱᱠᱟ ᱜᱮ ᱪᱟᱞᱟᱣ ᱠᱟᱱᱟᱭ᱾ ᱟᱫᱚ ᱪᱟᱞᱟᱣ ᱟᱠᱟᱱ ᱠᱷᱟᱱ, ᱟᱫᱚ ᱚᱱᱟ ᱵᱷᱤᱛᱨᱤ ᱨᱮ ᱡᱮᱦᱮᱛᱩ ᱩᱱᱠᱤᱱ ᱢᱟᱱᱮ ᱱᱚᱝᱠᱟ ᱠᱤᱱ ᱡᱟᱣ ᱠᱷᱚᱱ ᱠᱤᱱ ᱨᱚᱯᱚᱲ ᱵᱟᱲᱟᱜ ᱛᱟᱦᱮᱸᱫ, ᱟᱫᱚ ᱚᱱᱟ ᱵᱷᱤᱛᱨᱤ ᱨᱮ ᱥᱟᱹᱨᱤ ᱯᱮᱥᱮᱱᱴ ᱮ ᱛᱟᱦᱮᱸ ᱠᱟᱱᱟ ᱥᱮ ᱠᱷᱟᱹᱞᱤ ᱯᱮᱥᱮᱱᱴ ᱮ ᱛᱟᱦᱮᱸ ᱠᱟᱱᱟ, ᱛᱟᱨᱯᱚᱨᱮ ᱚᱱᱠᱟ ᱤᱫᱤ ᱠᱟᱛᱮ ᱩᱱᱤ ᱢᱟ ᱦᱮᱡ ᱮᱱ ᱜᱮᱭᱟ᱾ ᱛᱟᱨᱯᱚᱨᱮ ᱟᱫᱚ ᱚᱱᱟ ᱵᱷᱤᱛᱨᱤ ᱨᱮ ᱚᱱᱮ ᱢᱳᱵᱟᱭᱤᱞ ᱡᱮ ᱚᱱᱮ ᱨᱤᱪᱟᱨᱡᱽ ᱟᱠᱟᱣᱫᱮᱭᱟ, ᱚᱱᱟ ᱵᱷᱤᱛᱨᱤ ᱨᱮ ᱩᱱᱤ ᱠᱚᱲᱟᱭ ᱠᱚᱞ ᱟᱠᱟᱣᱫᱮᱭᱟ᱾ ᱠᱚᱞ ᱟᱠᱟᱣᱫᱮ ᱠᱷᱟᱱ ᱟᱫᱚ ᱦᱟᱸᱜ ᱚᱸᱰᱮ ᱡᱳᱨᱥᱳᱨ ᱠᱤᱱ ᱨᱚᱯᱚᱲ ᱠᱟᱱᱟ᱾ ᱛᱟᱨᱯᱚᱨᱮ ᱠᱤᱨᱤ ᱩᱱᱤ ᱠᱚᱲᱟ ᱦᱚᱸ ᱛᱮ ᱵᱟᱨᱤᱯᱚᱫᱟ ᱨᱮ ᱦᱟᱸᱜ ᱠᱤᱱ ᱧᱟᱯᱟᱢ ᱟᱠᱟᱱ ᱛᱮ ᱦᱟᱸᱜ 3-4 ᱫᱤᱱ ᱵᱟᱨᱤᱯᱚᱫᱟ ᱨᱮᱠᱤᱱ ᱞᱚᱡᱽ ᱠᱚᱨᱮ ᱠᱤᱱ ᱵᱟᱥᱟ ᱟᱠᱟᱱᱟ ᱠᱤᱱ, ᱡᱚᱢ ᱧᱩ ᱠᱟᱜᱼᱟ ᱠᱤᱱ, ᱮᱱᱡᱚᱭ ᱠᱟᱜᱼᱟ ᱠᱤᱱ, ᱱᱚᱝᱠᱟ ᱠᱤᱱ ᱛᱟᱦᱮᱸ ᱠᱟᱱᱟ᱾ ᱟᱫᱚ ᱛᱟᱦᱮᱸ ᱠᱟᱛᱮᱫ ᱟᱫᱚ ᱦᱟᱸᱜ ᱩᱱᱠᱤᱱ ᱫᱚ ᱦᱟᱸᱜ ᱠᱤᱱ, ᱢᱟᱱᱮ ᱠᱚᱲᱟ ᱱᱟᱦᱟᱜ ᱟᱨ ᱠᱚᱲᱟ ᱮ ᱟᱺᱜᱤᱨ ᱤᱫᱤ ᱠᱟᱫᱮᱭᱟ ᱱᱟᱦᱟᱜ᱾ ᱛᱚ ᱟᱺᱜᱤᱨ ᱤᱫᱤ ᱠᱟᱫᱮ ᱠᱷᱟᱱ ᱟᱫᱚ ᱚᱱᱟ ᱵᱷᱤᱛᱤᱨ ᱨᱮ ᱦᱟᱸᱜ ᱪᱤᱠᱟᱹ ᱠᱟᱱᱟ, ᱢᱤᱫᱴᱟᱝ ᱠᱩᱲᱤ ᱟᱫ ᱮᱱ ᱢᱟᱱᱮ ᱱᱤᱦᱟᱹᱛᱤ ᱠᱷᱚᱡᱽ ᱛᱚᱞᱟᱥ ᱦᱚᱸᱢ ᱦᱟᱛᱟᱣ ᱜᱮᱭᱟ, ᱚᱠᱟᱭᱮᱱᱟᱭ ᱚᱢᱩᱠ ᱛᱚᱢᱩᱠ, ᱦᱮᱸ ᱥᱮ᱾ ᱟᱫᱚ ᱱᱚᱜᱼᱚ ᱱᱚᱝᱠᱟ ᱤᱫᱤ ᱠᱟᱛᱮ ᱚᱱᱟ ᱦᱚᱸ ᱦᱟᱸᱜ ᱠᱩᱲᱤ ᱚᱲᱟᱜ ᱠᱟᱛᱷᱟ ᱠᱚᱠᱚ ᱵᱷᱤᱲᱟᱹᱣ ᱠᱮᱜᱼᱟ, ᱛᱟᱨᱯᱚᱨᱮ ᱜᱚᱴᱟ ᱠᱚ ᱯᱟᱸᱡᱟ ᱵᱟᱲᱟ ᱠᱮᱫᱮᱭᱟ, ᱛᱟᱨᱯᱚᱨᱮ ᱚᱱᱠᱟ ᱠᱚᱲᱟ ᱚᱲᱟᱜ ᱠᱚᱨᱮ ᱠᱚ ᱚᱠᱟ ᱞᱮᱠᱟ ᱠᱟᱛᱮ ᱠᱚ ᱧᱟᱢ ᱵᱟᱲᱟ ᱠᱮᱫᱮ ᱠᱷᱟᱱ ᱟᱫᱚ ᱱᱚᱝᱠᱟ ᱵᱤᱪᱟᱹᱨ ᱠᱚ ᱦᱩᱭᱮᱱᱟ᱾ ᱛᱚ ᱵᱤᱪᱟᱹᱨ ᱨᱮᱫᱚ ᱱᱟᱦᱟᱜ ᱟᱫᱚ ᱱᱚᱝᱠᱟ ᱟᱠᱟᱱᱟ, ᱠᱩᱲᱤ ᱚᱲᱟᱜ ᱨᱤᱱ, ᱠᱚᱲᱟ ᱚᱲᱟᱜ ᱨᱤᱱ ᱟᱨ ᱢᱟᱹᱡᱷᱤ ᱢᱟᱯᱟᱧᱤ ᱠᱚ ᱵᱷᱤᱛᱤᱨ ᱨᱮ ᱱᱟᱦᱟᱜ ᱱᱚᱝᱠᱟ ᱢᱟᱱᱮ ᱜᱟᱯᱟᱞᱢᱟᱨᱟᱣ ᱠᱚ ᱫᱩᱲᱩᱵ ᱫᱚᱦᱚ ᱟᱠᱟᱫ ᱛᱟᱦᱮᱸᱫ᱾ ᱛᱚ ᱚᱱᱟ ᱵᱷᱤᱛᱤᱨ ᱨᱮᱦᱚᱸ ᱜᱟᱞᱢᱟᱨᱟᱣ ᱡᱳᱨᱥᱳᱨ ᱪᱟᱹᱞᱩ ᱟᱠᱟᱱ ᱜᱮᱭᱟ᱾ ᱛᱚ ᱚᱸᱰᱮ ᱱᱟᱦᱟᱜ ᱩᱱᱤ ᱠᱩᱲᱤ ᱞᱟᱹᱭ ᱦᱚᱪᱚ ᱠᱟᱜᱼᱟᱭ ᱡᱮ ᱤᱧ ᱫᱚ ᱩᱱᱤ ᱠᱚᱲᱟ ᱴᱷᱮᱱ ᱱᱟᱦᱟᱜ ᱡᱟᱦᱟᱸ ᱯᱚᱨᱤᱪᱚᱭᱤᱧ ᱮᱢ ᱟᱠᱟᱫᱼᱟ, ᱤᱧ ᱫᱚ ᱮᱠᱪᱩᱭᱮᱞᱤᱧ ᱢᱟᱱᱮ ᱵᱟᱹᱦᱩ ᱠᱩᱲᱤ ᱠᱟᱱ ᱜᱮ ᱛᱟᱦᱮᱸᱫ, ᱛᱚ ᱞᱟᱹᱭ ᱟᱠᱟᱣᱫᱤᱭᱟᱹᱧ ᱰᱟᱺᱜᱩᱣᱟᱹ ᱠᱩᱲᱤ ᱠᱟᱹᱱᱟᱹᱧ᱾ ᱟᱫᱚ ᱱᱚᱝᱠᱟ ᱠᱟᱛᱮ ᱟᱹᱠᱤᱱ ᱦᱟᱸᱜ ᱠᱤᱱ ᱨᱚᱯᱚᱲ ᱠᱟᱱᱟ, ᱫᱩᱞᱟᱹᱲ ᱥᱟᱹᱜᱟᱹᱭ ᱠᱤᱱ ᱦᱟᱸᱜ ᱠᱤᱱ ᱡᱚᱲᱟᱣ ᱟᱠᱟᱫᱼᱟ ᱢᱮᱱᱛᱮ ᱱᱚᱝᱠᱟ ᱤᱫᱤ ᱠᱟᱛᱮ ᱟᱹᱠᱤᱱ ᱵᱷᱤᱛᱤᱨ ᱨᱮ ᱢᱟᱱᱮ ᱫᱩᱞᱟᱹᱲ ᱫᱩᱯᱩᱞᱟᱹᱲ ᱡᱟᱹᱥᱛᱤ ᱵᱚᱲᱦᱟᱣ ᱟᱠᱟᱱᱟ, ᱡᱟᱦᱟᱸ ᱠᱚ ᱞᱟᱹᱭ ᱠᱤᱱ ᱛᱮᱦᱮᱧ ᱵᱟᱫᱽᱫᱷᱚ ᱛᱮ ᱟᱺᱜᱤᱨ ᱞᱟᱹᱜᱤᱫ ᱠᱤᱱ ᱵᱚᱲᱦᱮ ᱠᱟᱱᱟ ᱢᱮᱱᱛᱮ ᱱᱚᱝᱠᱟ ᱱᱟᱦᱟᱜ ᱠᱩᱲᱤ ᱞᱟᱹᱭ ᱦᱚᱪᱚ ᱠᱮᱜᱼᱟᱭ᱾ ᱛᱚ ᱚᱱᱟ ᱤᱫᱤ ᱠᱟᱛᱮ ᱜᱮ ᱱᱟᱦᱟᱜ ᱠᱚᱲᱟ ᱦᱚᱸᱭ ᱞᱟᱹᱭᱮᱜᱼᱟ, ᱤᱧ ᱢᱟ ᱰᱟᱺᱜᱩᱣᱟᱹ ᱠᱩᱲᱤ ᱦᱤᱥᱟᱹᱵ ᱜᱮ ᱱᱟᱦᱟᱜ ᱤᱧ ᱵᱷᱩᱞᱟᱹᱣ ᱟᱠᱟᱫᱮᱭᱟ, ᱛᱤᱨᱮ ᱢᱮᱲᱦᱮᱫ ᱥᱟᱠᱚᱢ ᱦᱚᱸ ᱵᱟᱹᱱᱩᱜ ᱛᱟᱭᱟ, ᱥᱤᱸᱫᱩᱨ ᱦᱚᱸ ᱵᱟᱹᱱᱩᱜ ᱛᱟᱭᱟ, ᱚᱱᱟ ᱠᱷᱟᱹᱛᱤᱨ ᱜᱮ ᱱᱟᱦᱟᱜ ᱱᱩᱭ ᱫᱚ ᱱᱚᱝᱠᱟᱧ ᱟᱺᱜᱤᱨ ᱟᱹᱜᱩ ᱟᱠᱟᱫᱮᱭᱟ, ᱢᱟᱱᱮ ᱱᱤᱡᱚᱨ ᱢᱟᱱᱮ ᱢᱤᱫᱴᱤᱡ ᱫᱩᱞᱟᱹᱲ ᱟᱠᱟᱫᱮᱭᱟ, ᱠᱩᱥᱤ ᱟᱠᱟᱫᱮᱭᱟ ᱢᱮᱱᱛᱮ ᱱᱟᱦᱟᱜ ᱩᱱᱤ ᱠᱚᱲᱟ ᱦᱚᱸᱭ ᱞᱟᱹᱭ ᱦᱚᱪᱚᱭᱮᱜᱼᱟ᱾ ᱛᱚ ᱚᱱᱟ ᱵᱷᱤᱛᱤᱨ ᱨᱮ ᱟᱨ ᱢᱤᱫᱴᱮᱱ ᱠᱟᱛᱷᱟ ᱛᱤᱸᱜᱩᱱ ᱠᱟᱱᱟ, ᱩᱱᱤ ᱠᱩᱲᱤ ᱨᱤᱱ ᱫᱚ ᱱᱟᱦᱟᱜ ᱵᱟᱨᱭᱟ ᱜᱤᱫᱽᱨᱟᱹ ᱱᱟᱦᱟᱜ ᱢᱮᱱᱟᱜ ᱠᱤᱱ ᱛᱟᱭᱟ᱾ ᱩᱱᱤ ᱠᱩᱲᱤ ᱫᱚ ᱱᱟᱦᱟᱜ ᱚᱱᱟ ᱵᱤᱪᱟᱹᱨ ᱥᱚᱢᱚᱭ ᱠᱚ ᱞᱟᱹᱭᱮᱫ ᱛᱟᱦᱮᱸᱫ ᱡᱮ 2005 ᱢᱚᱥᱤᱦᱟ ᱨᱮᱠᱚ ᱡᱟᱶᱟᱭ ᱞᱮᱫᱮᱭᱟ᱾ 2005 ᱢᱟᱥᱮ ᱛᱮᱦᱮᱧ ᱢᱮᱥᱟ ᱱᱟᱦᱟᱜ ᱛᱤᱱᱟᱹᱝ ᱵᱚᱨᱥᱚ ᱦᱩᱭᱩᱜ ᱠᱟᱱᱟ ᱯᱮ ᱵᱟᱲᱟᱭ ᱫᱟᱲᱮᱭᱟᱜ ᱠᱟᱱᱟ᱾ ᱛᱚ ᱚᱱᱟ ᱵᱷᱤᱛᱤᱨ ᱨᱮᱜᱮ ᱱᱟᱦᱟᱜ ᱢᱤᱫᱴᱟᱝ ᱠᱩᱲᱤ ᱜᱤᱫᱽᱨᱟᱹ ᱢᱮᱱᱟᱭᱟ ᱟᱨ ᱢᱤᱫᱴᱟᱝ ᱠᱚᱲᱟ ᱜᱤᱫᱽᱨᱟᱹ ᱢᱮᱱᱟᱭᱟ, ᱩᱱᱠᱤᱱ ᱫᱚᱠᱤᱱ ᱥᱮᱬᱟ ᱟᱠᱟᱱᱟ᱾ ᱛᱚ ᱚᱱᱟ ᱵᱷᱤᱛᱤᱨ ᱨᱮ ᱱᱟᱦᱟᱜ ᱩᱱᱠᱤᱱ ᱠᱟᱹᱴᱤᱡ ᱠᱟᱹᱴᱤᱡ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱠᱤᱱ ᱞᱟᱹᱭ ᱦᱚᱪᱚᱭᱮᱜᱼᱟ, ᱢᱟᱱᱮ ᱠᱟᱹᱴᱤᱡ ᱫᱚ ᱵᱟᱹᱠᱤᱱ ᱥᱮᱬᱟ ᱟᱠᱟᱱᱟ ᱠᱤᱱ, ᱪᱤᱱᱦᱟᱹᱣ ᱫᱟᱲᱮᱭᱟᱜ ᱠᱤᱱ, ᱱᱤᱛᱚᱜ ᱫᱚᱠᱤᱱ ᱚᱞᱚᱜ ᱠᱟᱱ ᱫᱚ᱾ ᱟᱫᱚ ᱱᱟᱦᱟᱜ ᱩᱱᱠᱤᱱ ᱠᱤᱱ ᱞᱟᱹᱭ ᱦᱚᱪᱚᱭᱮᱜᱼᱟ ᱡᱮ ᱩᱱᱤ ᱠᱚᱲᱟ ᱫᱚ ᱱᱟᱦᱟᱜ ᱚᱛᱮ ᱟᱠᱚ ᱚᱲᱟᱜ ᱠᱚᱦᱚᱸ ᱮᱠᱞᱟ ᱨᱮ ᱧᱮᱯᱮᱞᱚᱜ ᱮ ᱪᱟᱞᱟᱣ ᱟᱠᱟᱱᱟ ᱢᱮᱱᱛᱮ ᱱᱟᱦᱟᱜ ᱩᱱᱠᱤᱱ ᱠᱤᱱ ᱞᱟᱹᱭ ᱦᱚᱪᱚᱭᱮᱜᱼᱟ᱾ ᱟᱫᱚ ᱡᱮᱛᱮ ᱜᱮ ᱧᱮᱯᱮᱞ ᱟᱠᱟᱱᱟ ᱠᱚ, ᱢᱟᱱᱮ ᱠᱚᱲᱟ ᱠᱩᱲᱤ ᱱᱟᱦᱟᱜ ᱮ ᱧᱮᱞ ᱟᱠᱟᱫ ᱠᱤᱱᱟ ᱢᱟᱨᱟᱝ ᱦᱚᱯᱚᱱ ᱮᱨᱟ ᱛᱟᱭ, ᱟᱫᱚ ᱩᱱᱠᱤᱱ ᱠᱤᱱ ᱫᱷᱚᱢᱠᱟᱣ ᱟᱠᱟᱫᱮᱭᱟ ᱢᱮᱱᱛᱮ ᱱᱟᱦᱟᱜ ᱩᱱᱤ ᱠᱩᱲᱤ ᱜᱤᱫᱽᱨᱟᱹᱭ ᱞᱟᱹᱭ ᱦᱚᱪᱚᱭᱟ᱾ ᱟᱫᱚ ᱛᱤᱥ ᱦᱚᱸ ᱵᱟᱭ ᱞᱟᱹᱭ ᱠᱟᱜᱼᱟ, ᱡᱮᱦᱮᱛᱩ ᱟᱺᱜᱤᱨᱮᱱ ᱯᱚᱨᱮ ᱱᱟᱦᱟᱜ ᱤᱱᱟᱹ ᱵᱤᱪᱟᱹᱨ ᱦᱤᱞᱳᱜ ᱮ ᱞᱟᱹᱭᱮᱜᱼᱟ ᱡᱮ ᱵᱟᱠᱷᱟᱱ ᱞᱤᱧ ᱡᱟᱦᱟᱸ ᱨᱮᱞᱤᱧ ᱧᱟᱢ ᱢᱮᱭᱟ, ᱜᱚᱡ ᱢᱮᱭᱟᱞᱤᱧ, ᱚᱢᱩᱠ ᱢᱮᱭᱟᱞᱤᱧ, ᱛᱚᱢᱩᱠ ᱢᱮᱭᱟᱞᱤᱧ, ᱱᱚᱣᱟ ᱠᱤᱱ ᱫᱷᱚᱢᱠᱟᱣ ᱟᱠᱟᱫᱮᱭᱟ᱾ ᱟᱫᱚ ᱚᱱᱟ ᱠᱷᱟᱹᱛᱤᱨ ᱩᱱᱤ ᱫᱚ ᱞᱟᱹᱭ ᱜᱮ ᱵᱟᱭ ᱞᱟᱹᱭ ᱟᱠᱟᱫ ᱛᱟᱦᱮᱸᱫ᱾ ᱟᱫᱚ ᱤᱱ ᱦᱤᱞᱳᱜ ᱵᱤᱪᱟᱹᱨ ᱦᱤᱞᱳᱜ ᱩᱛᱟᱹᱨᱮ ᱞᱟᱹᱭᱮᱜᱼᱟ, ᱤᱧ ᱛᱮᱦᱮᱧ ᱩᱛᱟᱹᱨᱤᱧ ᱞᱟᱹᱭᱮᱜᱼᱟ ᱡᱮ ᱵᱟᱝ, ᱤᱧ ᱫᱚᱠᱤᱱ ᱚᱸᱰᱮ ᱠᱤᱱ ᱫᱷᱚᱢᱠᱟᱣ ᱠᱟᱹᱫᱤᱧᱟ ᱢᱮᱱᱛᱮ ᱦᱟᱸᱜ ᱮ ᱞᱟᱹᱭ ᱦᱚᱪᱚᱭᱮᱜᱼᱟ᱾ ᱟᱨ ᱩᱱᱤ ᱠᱚᱲᱟ ᱜᱤᱫᱽᱨᱟᱹ ᱦᱚᱸ ᱚᱛᱮ ᱧᱮᱞ ᱟᱠᱟᱫᱮ ᱛᱟᱦᱮᱸᱫ ᱮ ᱡᱮ ᱩᱱᱤ ᱠᱚᱲᱟ ᱫᱚ ᱡᱟᱣ ᱠᱷᱚᱱ ᱚᱱᱟ ᱠᱚᱨᱮ ᱟᱹᱪᱩᱨ ᱵᱟᱲᱟᱜ ᱛᱟᱦᱮᱸᱫ ᱮ᱾ ᱟᱨ ᱩᱱᱤ ᱚᱠᱚᱭ ᱡᱮ ᱵᱟᱯᱞᱟ ᱟᱠᱟᱱᱟ ᱩᱱᱤ ᱠᱚᱲᱟ, ᱩᱱᱤ ᱫᱚᱭ ᱞᱟᱹᱭᱮᱜᱼᱟ, ᱤᱧ ᱫᱚ ᱱᱩᱭ ᱠᱩᱲᱤ ᱫᱚ ᱛᱤᱥ ᱦᱚᱸ ᱵᱟᱹᱧ ᱧᱮᱞ ᱟᱠᱟᱫᱮᱭᱟ, ᱢᱟᱱᱮ ᱯᱷᱳᱱ ᱛᱮᱜᱮᱞᱤᱧ ᱨᱚᱯᱚᱲᱚᱜ ᱛᱟᱦᱮᱸᱫ, ᱟᱺᱜᱤᱨᱚᱜ ᱦᱤᱞᱳᱜ ᱩᱛᱟᱹᱨᱤᱧ ᱧᱮᱞ ᱟᱠᱟᱫᱮᱭᱟ, ᱱᱩᱭ ᱫᱚ ᱰᱟᱺᱜᱩᱣᱟᱹ ᱠᱩᱲᱤ ᱞᱮᱠᱟᱜᱤᱧ ᱧᱮᱞ ᱟᱠᱟᱫᱮᱭᱟ, ᱰᱟᱺᱜᱩᱣᱟᱹ ᱠᱩᱲᱤ ᱨᱩᱯ ᱛᱮᱜᱮᱧ ᱧᱮᱞ ᱟᱠᱟᱫᱮᱭᱟ, ᱥᱟᱠᱚᱢ ᱦᱚᱸ ᱵᱟᱹᱱᱩᱜ ᱛᱟᱭ, ᱥᱤᱸᱫᱩᱨ ᱦᱚᱸ ᱵᱟᱹᱱᱩᱜ ᱛᱟᱭ, ᱚᱱᱟ ᱠᱷᱟᱹᱛᱤᱨ ᱜᱮ ᱱᱩᱭ ᱫᱚᱧ ᱵᱟᱯᱞᱟ ᱟᱠᱟᱱᱟ ᱢᱮᱱᱛᱮ ᱱᱟᱦᱟᱜ᱾ ᱡᱟᱦᱳ, ᱱᱚᱜᱼᱚ ᱱᱚᱝᱠᱟ ᱠᱟᱛᱮᱫ ᱢᱟᱱᱮ ᱵᱤᱪᱟᱹᱨ ᱠᱚᱠᱚ ᱢᱟᱱᱮ ᱠᱚ ᱪᱷᱤᱸᱰᱟᱹ ᱪᱷᱤᱸᱰᱤ ᱠᱮᱜᱼᱟ᱾ ᱛᱚ ᱦᱟᱸᱜ ᱚᱱᱟ ᱵᱷᱤᱛᱤᱨ ᱨᱮ ᱰᱟᱸᱰᱚᱢ ᱠᱚᱫᱚ ᱛᱤᱱᱟᱹᱝ ᱠᱚ ᱦᱩᱭᱱᱟ ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱟᱦᱟᱜ ᱱᱤᱛᱚᱜ ᱵᱷᱤᱰᱤᱭᱳ ᱨᱮ ᱱᱟᱦᱟᱜ ᱡᱟᱦᱟᱸ ᱧᱮᱞᱚᱜ ᱠᱟᱱᱟ, ᱩᱱᱤ ᱠᱩᱲᱤ ᱫᱚ ᱱᱟᱦᱟᱜ ᱚᱠᱚᱭ ᱱᱟᱦᱟᱜ ᱱᱤᱛᱚᱜ ᱱᱟᱦᱟᱜ ᱦᱟᱨᱟ ᱛᱚᱨᱟ ᱠᱚᱲᱟ ᱴᱷᱮᱱᱮ ᱡᱟᱶᱟᱭ ᱟᱠᱟᱱ ᱫᱚ ᱰᱟᱺᱜᱩᱣᱟᱹ ᱠᱚᱲᱟ ᱨᱮ, ᱩᱱᱠᱩ ᱚᱲᱟᱜ ᱨᱮ ᱱᱟᱦᱟᱜ ᱮ ᱪᱟᱞᱟᱣ ᱠᱟᱱᱟ ᱦᱟᱸᱜ ᱢᱮᱱᱛᱮ ᱱᱟᱦᱟᱜ ᱡᱟᱦᱟᱸ ᱧᱮᱞᱚᱜ ᱠᱟᱱᱟ ᱱᱟᱦᱟᱜ ᱵᱷᱤᱰᱤᱭᱳ ᱨᱮ ᱱᱟᱦᱟᱜ᱾ ᱛᱚ ᱱᱤᱛᱚᱜ ᱫᱚ ᱱᱟᱦᱟᱜ ᱠᱚᱲᱟ ᱚᱲᱟᱜ ᱜᱮ ᱱᱟᱦᱟᱜ ᱱᱤᱛᱚᱜ ᱫᱚᱠᱚ ᱤᱫᱤ ᱠᱟᱫᱮᱭᱟ, ᱚᱸᱰᱮ ᱜᱮ ᱱᱟᱦᱟᱜ ᱢᱮᱱᱟᱭᱟ ᱱᱟᱦᱟᱜ᱾ ᱛᱚ ᱱᱤᱛᱚᱜ ᱟᱵᱚ ᱱᱚᱣᱟ ᱥᱟᱱᱛᱟᱲ ᱥᱚᱢᱟᱡᱽ ᱨᱮ ᱛᱚ ᱡᱟᱹᱥᱛᱤ ᱢᱟᱱᱮ ᱱᱚᱜᱼᱚ ᱱᱚᱝᱠᱟ ᱪᱟᱹᱞᱩᱜ ᱠᱟᱱᱟ᱾ ᱟᱨ ᱮᱴᱟᱜ ᱥᱚᱢᱟᱡᱽ ᱨᱮᱱᱟᱜ ᱠᱟᱛᱷᱟ ᱫᱚ ᱡᱟᱹᱥᱛᱤ ᱫᱚ ᱵᱟᱹᱧ ᱞᱟᱹᱭ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱹᱥᱛᱤ ᱪᱟᱹᱞᱩᱜ ᱠᱟᱱᱟ, ᱵᱟᱹᱦᱩ ᱠᱩᱲᱤ ᱠᱚ ᱡᱟᱶᱟᱭᱚᱜ ᱠᱟᱱᱟ ᱰᱟᱺᱜᱩᱣᱟᱹ ᱠᱚᱲᱟ ᱨᱮ᱾ ᱠᱤᱱᱛᱩ ᱱᱚᱜᱼᱚ ᱱᱚᱣᱟ ᱫᱚ ᱦᱟᱸᱜ ᱤᱧ ᱫᱚ ᱦᱟᱸᱜ ᱮᱠᱪᱩᱭᱮᱞᱤ ᱵᱮᱥ ᱫᱚ ᱵᱟᱹᱧ ᱵᱩᱡᱷᱟᱹᱣᱮᱫ ᱜᱮᱭᱟ᱾ ᱢᱟᱱᱮ ᱵᱟᱹᱦᱩ ᱠᱩᱲᱤ ᱫᱚ ᱢᱤᱫᱴᱮᱡ ᱵᱟᱹᱦᱩ ᱴᱷᱤᱠ ᱠᱟᱱᱟ, ᱩᱱᱤ ᱟᱨᱦᱚᱸ ᱰᱟᱺᱜᱩᱣᱟᱹ ᱠᱚᱲᱟ ᱨᱮ ᱡᱟᱶᱟᱭᱚᱜᱼᱟ, ᱛᱟᱦᱚᱞᱮ ᱱᱚᱣᱟ ᱫᱚ ᱮᱠᱪᱩᱭᱮᱞᱤ ᱢᱤᱫᱴᱤᱡ ᱯᱚᱨᱤᱵᱟᱨ ᱯᱚᱠᱠᱷᱮ ᱟᱹᱰᱤ ᱚᱥᱚᱱᱛᱩᱥᱴᱚᱜ ᱠᱟᱱᱟ, ᱢᱟᱱᱮ ᱪᱷᱤᱛᱤ ᱵᱤᱛᱤᱜ ᱠᱟᱱᱟ, ᱢᱟᱱᱮ ᱱᱚᱝᱠᱟ ᱦᱩᱭᱩᱜ ᱠᱟᱱᱟ᱾ ᱤᱧ ᱫᱚ ᱱᱚᱣᱟ ᱫᱚ ᱵᱟᱹᱧ ᱥᱟᱯᱳᱨᱴᱮᱫ ᱜᱮᱭᱟ᱾ ᱟᱨ ᱚᱠᱚᱭ ᱠᱚᱯᱮ ᱥᱟᱯᱳᱨᱴᱮᱜᱼᱟ, ᱵᱟᱯᱮ ᱥᱟᱯᱳᱨᱴᱮᱜᱼᱟ, ᱯᱷᱩᱞ ᱰᱤᱴᱮᱞᱥ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱜᱼᱚ ᱱᱚᱣᱟ ᱤᱫᱤ ᱠᱟᱛᱮ ᱢᱤᱫᱴᱟᱝ ᱠᱟᱛᱷᱟ ᱞᱟᱹᱞᱟᱹᱭ ᱥᱟᱱᱟᱧ ᱠᱟᱱᱟ᱾ ᱪᱮᱫᱟᱜ ᱥᱮ ᱟᱵᱚ ᱱᱚᱣᱟ ᱫᱚ ᱦᱟᱸᱜ ᱳᱰᱤᱥᱟ ᱨᱮᱱᱟᱜ ᱠᱟᱛᱷᱟ ᱠᱟᱱᱟ᱾ ᱛᱚ ᱟᱞᱮ ᱢᱟ ᱮᱠᱪᱩᱭᱮᱞᱤ ᱢᱟ ᱡᱟᱛᱨᱟ ᱠᱚᱲᱟ ᱠᱟᱱᱟᱞᱮ᱾ ᱟᱫᱚ ᱚᱱᱟ ᱤᱫᱤ ᱠᱟᱛᱮ ᱢᱤᱫᱴᱟᱝ ᱠᱟᱛᱷᱟᱧ ᱞᱟᱹᱭ ᱦᱚᱪᱚᱭᱮᱫᱼᱟ, ᱡᱟᱦᱟᱸ ᱵᱮᱝᱜᱚᱞ ᱨᱮᱱᱟᱜ ᱠᱟᱛᱷᱟᱧ ᱞᱟᱹᱭᱮᱫᱼᱟ, ᱵᱮᱝᱜᱚᱞ ᱟᱨ ᱡᱷᱟᱲᱠᱷᱚᱸᱰ ᱨᱮᱱᱟᱜ ᱠᱟᱛᱷᱟ ᱱᱟᱜ ᱤᱧ ᱞᱟᱹᱭ ᱦᱚᱪᱚᱭᱮᱫᱼᱟ᱾ ᱛᱚ ᱟᱞᱮ ᱦᱟᱸᱜ ᱡᱟᱛᱨᱟ ᱵᱷᱤᱛᱤᱨ ᱨᱮᱜᱮ ᱱᱟᱜ ᱢᱟᱱᱮ ᱚᱱᱟ ᱜᱳᱠᱩᱞ ᱱᱚᱜᱚᱨ ᱨᱮ ᱱᱟᱜ ᱛᱤᱱ ᱥᱚᱢᱚᱭ ᱞᱮ ᱛᱟᱦᱮᱸ ᱠᱟᱱᱟ, ᱩᱱ ᱥᱚᱢᱚᱭ ᱱᱟᱜ ᱚᱸᱰᱮ ᱢᱤᱫᱴᱟᱝ ᱢᱟᱱᱮ ᱵᱟᱹᱫᱽ ᱥᱮᱱ ᱪᱟᱞᱟᱣ ᱦᱩᱭ ᱞᱮᱱᱟ ᱫᱟᱜ ᱥᱮᱱ ᱡᱚᱝ᱾ ᱟᱫᱚ ᱵᱟᱵᱟ ᱦᱟᱲᱟᱢ ᱥᱟᱞᱟᱜ, ᱢᱟᱱᱮ ᱵᱟᱵᱟ ᱦᱟᱲᱟᱢ ᱞᱮᱠᱟᱱ ᱥᱟᱞᱟᱜ ᱢᱤᱫ ᱦᱚᱲ ᱱᱟᱦᱟᱜ ᱯᱮ ᱱᱚᱣᱟ ᱵᱷᱤᱰᱤᱭᱳ ᱨᱮᱧ ᱫᱮᱠᱷᱟᱣ ᱟᱯᱮ ᱠᱟᱱᱟ, ᱱᱩᱜᱼᱩ ᱱᱩᱭ ᱠᱟᱱᱟ ᱱᱟᱦᱟᱜ ᱵᱟᱵᱟ ᱦᱟᱲᱟᱢ ᱫᱚ ᱱᱟᱦᱟᱜ᱾ ᱛᱚ ᱱᱩᱜᱼᱩ ᱱᱩᱭ ᱥᱟᱞᱟᱜ ᱱᱟᱦᱟᱜ ᱚᱱᱟ ᱜᱳᱠᱩᱞ ᱱᱚᱜᱚᱨ ᱨᱮ ᱱᱟᱦᱟᱜ, ᱛᱚ ᱱᱩᱭᱟᱜ ᱧᱩᱛᱩᱢ ᱫᱚ ᱦᱩᱭᱩᱜ ᱠᱟᱱᱟ ᱫᱚᱥᱨᱚᱛᱷ ᱢᱩᱨᱢᱩ ᱱᱟᱦᱟᱜ᱾ ᱱᱩᱜᱼᱩ ᱱᱩᱭ ᱡᱟᱦᱟᱸ ᱯᱮ ᱧᱮᱞᱮ ᱠᱟᱱᱟ, ᱱᱩᱭ ᱫᱚ ᱫᱚᱥᱨᱚᱛᱷ ᱢᱩᱨᱢᱩ ᱠᱟᱱᱟ᱾ ᱛᱚ ᱱᱩᱜᱼᱩ ᱱᱩᱭ ᱛᱮᱞᱤᱧ ᱞᱤᱧ ᱜᱚᱞᱯᱷᱚ ᱵᱟᱲᱟ ᱠᱮᱜᱼᱟ᱾ ᱛᱚ ᱜᱚᱞᱯᱷᱚ ᱵᱷᱤᱛᱤᱨ ᱨᱮ, ᱜᱚᱞᱯᱷᱚ ᱜᱚᱞᱯᱷᱚ ᱛᱮ ᱱᱚᱜᱼᱚ ᱱᱚᱝᱠᱟᱱ ᱵᱟᱯᱞᱟ ᱠᱟᱛᱷᱟ ᱱᱟᱦᱟᱜ ᱢᱟᱱᱮ ᱩᱰᱩᱠᱮᱱᱟ ᱱᱟᱦᱟᱜ᱾ ᱞᱟᱹᱭ ᱠᱮᱜᱼᱟᱭ, ᱛᱚ ᱵᱟᱯᱞᱟ ᱵᱷᱤᱛᱤᱨ ᱨᱮᱱᱟᱜ ᱠᱟᱛᱷᱟ ᱠᱚ, ᱢᱟᱱᱮ ᱳᱰᱤᱥᱟ ᱥᱮᱱ ᱫᱚ ᱚᱠᱟ ᱞᱮᱠᱟ, ᱱᱚᱣᱟ ᱯᱩᱨᱩᱞᱤᱭᱟᱹ ᱥᱮᱱ ᱫᱚ ᱚᱠᱟ ᱞᱮᱠᱟ, ᱡᱷᱟᱲᱠᱷᱚᱸᱰ ᱥᱮᱱ ᱫᱚ ᱚᱠᱟ ᱞᱮᱠᱟ, ᱚᱱᱟ ᱤᱫᱤ ᱠᱟᱛᱮ ᱢᱤᱫ ᱵᱟᱨ ᱯᱮ ᱠᱟᱛᱷᱟ ᱱᱟᱦᱟᱜ ᱞᱤᱧ ᱜᱚᱞᱯᱷᱚ ᱠᱮᱜᱼᱟ ᱱᱟᱦᱟᱜ᱾ ᱚᱱᱟ ᱵᱷᱤᱛᱤᱨ ᱨᱮ ᱩᱱᱤ ᱞᱟᱹᱭ ᱦᱚᱪᱚ ᱠᱮᱜᱼᱟ, ᱱᱚᱣᱟ ᱯᱩᱨᱩᱞᱤᱭᱟᱹ ᱮᱞᱟᱠᱟ ᱨᱮᱫᱚ, ᱟᱠᱚ ᱥᱟᱱᱛᱟᱲ ᱮᱞᱟᱠᱟ ᱨᱮᱫᱚ ᱱᱟᱦᱟᱜ ᱢᱟᱱᱮ ᱟᱹᱰᱤ ᱰᱮᱧᱡᱟᱨ ᱧᱚᱜ ᱜᱮᱭᱟ᱾ ᱢᱟᱱᱮ ᱦᱩᱭᱩᱜ ᱠᱟᱱᱟ, ᱡᱟᱦᱟᱸᱭ ᱵᱟᱹᱦᱩ ᱠᱩᱲᱤ ᱢᱤᱫᱴᱮᱱ ᱰᱟᱺᱜᱩᱣᱟᱹ ᱠᱚᱲᱟ ᱫᱚ ᱵᱟᱢ ᱵᱟᱯᱞᱟ ᱫᱟᱲᱮᱭᱟᱜᱼᱟ᱾ ᱡᱩᱫᱤᱢ ᱵᱟᱯᱞᱟᱜᱼᱟ, ᱚᱸᱰᱮ ᱫᱚ ᱟᱹᱰᱤ ᱠᱚᱲᱟ ᱠᱚᱲᱟ ᱟᱹᱭᱤᱱ ᱱᱟᱦᱟᱜ ᱢᱮᱱᱟᱜᱼᱟ, ᱢᱟᱱᱮ ᱱᱤᱭᱚᱢ ᱛᱮᱫ ᱛᱟᱠᱚᱢ ᱫᱚᱦᱚ ᱠᱟᱜᱼᱟ ᱠᱚ᱾ ᱟᱵᱚ ᱚᱱᱟ ᱳᱰᱤᱥᱟ ᱥᱮᱱ ᱫᱚ ᱚᱱᱟ ᱫᱚ ᱵᱟᱝ ᱵᱟᱲᱟᱭ ᱠᱟᱱᱟ, ᱛᱚ ᱚᱱᱟ ᱯᱩᱨᱩᱞᱤᱭᱟᱹ ᱥᱮᱱ ᱫᱚ ᱟᱹᱰᱤ ᱠᱚᱲᱟ ᱠᱚᱲᱟ ᱱᱤᱭᱚᱢ ᱱᱟᱦᱟᱜ ᱮ ᱞᱟᱹᱭ ᱦᱚᱪᱚ ᱠᱮᱜᱼᱟ᱾ ᱤᱧ ᱦᱚᱸ ᱚᱱᱟ ᱱᱤᱭᱚᱢ ᱟᱸᱡᱚᱢ ᱠᱟᱛᱮ ᱫᱚ ᱢᱟᱱᱮᱧ ᱪᱚᱢᱠᱟᱣ ᱫᱷᱟᱨᱟᱭᱮᱱᱟ, ᱢᱟᱱᱮᱧ ᱦᱤᱞᱟᱹᱣ ᱫᱷᱟᱨᱟᱭᱮᱱᱟ᱾ ᱢᱟᱱᱮ ᱚᱠᱟ ᱞᱮᱠᱟᱧ ᱦᱤᱞᱟᱹᱣ ᱮᱱᱟ, ᱢᱟᱱᱮ ᱦᱩᱭᱩᱜ ᱠᱟᱱᱟ ᱚᱸᱰᱮ ᱫᱚ ᱢᱟᱱᱮ ᱵᱟᱢ, ᱢᱟᱱᱮ ᱚᱠᱟ ᱞᱮᱠᱟᱧ ᱞᱟᱹᱭᱟ, ᱢᱟᱱᱮ ᱢᱤᱫᱴᱟᱝ ᱢᱟᱱᱮ ᱵᱟᱹᱦᱩ ᱠᱩᱲᱤ ᱰᱟᱺᱜᱩᱣᱟᱹ ᱠᱚᱲᱟ ᱫᱚ ᱵᱟᱭ ᱵᱟᱯᱞᱟ ᱫᱟᱲᱮᱭᱟᱜᱼᱟ, ᱵᱟᱠᱷᱟᱱ ᱢᱤᱫᱴᱟᱝ ᱰᱟᱺᱜᱩᱣᱟᱹ ᱠᱚᱲᱟ ᱵᱟᱹᱦᱩ ᱠᱩᱲᱤ ᱫᱚ ᱵᱟᱭ ᱟᱺᱜᱤᱨ ᱫᱟᱲᱮᱭᱟᱜᱼᱟ᱾ ᱱᱚᱣᱟ ᱠᱷᱟᱹᱛᱤᱨ, ᱠᱟᱨᱚᱱ ᱚᱸᱰᱮ ᱫᱚ ᱟᱹᱰᱤ ᱠᱚᱲᱟ ᱱᱤᱭᱚᱢ, ᱚᱱᱟ ᱱᱤᱭᱚᱢ ᱫᱚ ᱦᱩᱭᱩᱜ ᱠᱟᱱᱟ, ᱡᱩᱫᱤ ᱡᱟᱦᱟᱸᱭ ᱰᱟᱺᱜᱩᱣᱟᱹ ᱠᱚᱲᱟ ᱵᱟᱹᱦᱩ ᱠᱩᱲᱤ ᱱᱟᱦᱟᱜ ᱮᱢ ᱟᱺᱜᱤᱨᱮᱭᱟ, ᱵᱟᱠᱷᱟᱱ ᱤᱫᱤ ᱡᱚᱝᱟ, ᱛᱚ ᱩᱱᱤ ᱫᱚ ᱦᱟᱸᱜ ᱠᱚ ᱚᱱᱟ ᱟᱹᱛᱩ ᱨᱮᱱ ᱦᱚᱲ ᱡᱩᱫᱤ ᱱᱟᱦᱟᱜ ᱵᱟᱠᱚ ᱵᱤᱪᱟᱹᱨᱟ, ᱥᱟᱯᱚᱡᱽ ᱠᱚ ᱛᱷᱤᱨ ᱛᱷᱟᱨ ᱠᱚᱜᱼᱟ, ᱵᱟᱠᱷᱟᱱ ᱠᱚ ᱢᱟᱱᱮ ᱦᱮᱦᱮᱞᱩᱵ ᱠᱚᱜᱼᱟ, ᱟᱠᱚᱣᱟᱜ ᱫᱚ ᱟᱠᱚᱣᱟᱜ ᱥᱩᱵᱤᱫᱷᱟ ᱠᱚ ᱧᱮᱞᱟ, ᱛᱚ ᱚᱱᱟ ᱫᱚ ᱥᱩᱵᱤᱫᱷᱟ ᱫᱚ ᱚᱠᱟ ᱴᱷᱮᱱ ᱯᱨᱚᱵᱞᱮᱢ ᱫᱚ ᱚᱥᱩᱵᱤᱫᱷᱟ ᱛᱤᱸᱜᱩᱱᱟ, ᱡᱮ ᱵᱟᱝᱟ ᱚᱱᱟ ᱥᱟᱭ ᱯᱩᱲᱥᱟᱹ ᱵᱟᱠᱷᱟᱱ ᱫᱤᱥᱚᱢ ᱨᱮᱱ ᱡᱟᱦᱟᱸ ᱟᱠᱚ ᱡᱮᱛᱠᱤ ᱠᱚ ᱩᱭᱦᱟᱹᱨ, ᱢᱟᱱᱮ ᱵᱟᱲᱟᱭ ᱫᱟᱲᱮᱭᱟᱜ ᱠᱟᱱᱟ ᱠᱚ ᱡᱮ ᱱᱚᱣᱟ ᱟᱹᱛᱩ ᱨᱮ ᱢᱤᱫᱴᱟᱝ ᱰᱟᱺᱜᱩᱣᱟᱹ ᱠᱚᱲᱟ ᱢᱤᱫᱴᱮᱱ ᱵᱟᱹᱦᱩ ᱠᱩᱲᱤ ᱟᱺᱜᱤᱨ ᱟᱹᱜᱩ ᱠᱟᱛᱮ ᱵᱟᱯᱞᱟ ᱟᱠᱟᱱᱟᱭ᱾ ᱛᱚ ᱚᱱᱮ ᱚᱱᱟ ᱵᱷᱤᱛᱤᱨ ᱨᱮ ᱟᱠᱚ ᱟᱠᱚ ᱛᱮᱜᱮ ᱱᱩᱠᱩ ᱢᱟᱹᱡᱷᱤ ᱯᱟᱨᱜᱟᱱᱟ ᱫᱚᱠᱚ ᱫᱩᱲᱩᱵ ᱟᱠᱚ, ᱵᱤᱪᱟᱹᱨ ᱠᱚ ᱫᱩᱲᱩᱵᱼᱟ᱾ ᱚᱱᱟ ᱟᱹᱛᱩ ᱨᱮᱱ ᱦᱚᱲ ᱠᱚ ᱵᱤᱪᱟᱹᱨ ᱱᱟᱦᱟᱜ ᱠᱚ ᱤᱭᱟᱹ ᱠᱚᱣᱟ, ᱢᱟᱱᱮ ᱠᱚ ᱫᱩᱲᱩᱵ ᱟᱠᱚ, ᱵᱤᱪᱟᱹᱨ ᱟᱠᱚᱣᱟ ᱠᱚ ᱚᱱᱟ ᱟᱹᱛᱩ ᱨᱮᱱ ᱦᱚᱲ, ᱡᱮ ᱱᱚᱣᱟ ᱟᱹᱛᱩ ᱨᱮ ᱢᱤᱫᱴᱟᱝ ᱰᱟᱺᱜᱩᱣᱟᱹ ᱠᱚᱲᱟ ᱵᱟᱹᱦᱩ ᱠᱩᱲᱤ ᱱᱟᱦᱟᱜ ᱮ ᱫᱚᱦᱚ ᱟᱠᱟᱫᱮᱭᱟ, ᱟᱫᱚ ᱪᱮᱫ ᱦᱚᱸ ᱵᱟᱯᱮ ᱢᱮᱛᱟᱭ ᱠᱟᱱᱟ, ᱠᱤᱱᱛᱩ ᱱᱚᱣᱟ ᱫᱚ ᱟᱞᱮ ᱫᱚ ᱵᱟᱞᱮ ᱥᱟᱯᱳᱨᱴᱮᱜᱼᱟ᱾ ᱡᱩᱫᱤ ᱚᱱᱠᱟ ᱵᱟᱯᱞᱟ ᱦᱩᱭᱩᱜᱼᱟ, ᱛᱟᱦᱚᱞᱮ ᱚᱱᱟ ᱵᱷᱤᱛᱤᱨ ᱨᱮ ᱢᱤᱫᱴᱤᱡ ᱟᱠᱚ ᱢᱤᱫᱴᱟᱝ ᱢᱟᱱᱮ ᱱᱤᱭᱚᱢ ᱫᱚ ᱱᱚᱣᱟ ᱠᱟᱱ ᱛᱟᱠᱚᱣᱟ ᱡᱮ ᱚᱸᱰᱮ ᱠᱚ ᱰᱟᱸᱰᱚᱢ ᱠᱚᱣᱟ, ᱢᱟᱱᱮ ᱵᱤᱪᱟᱹᱨ ᱠᱚ ᱫᱩᱲᱩᱵ ᱠᱟᱛᱮ ᱠᱚ ᱰᱟᱸᱰᱚᱢ ᱠᱚᱣᱟ ᱡᱮ ᱚᱠᱚᱭ ᱰᱟᱺᱜᱩᱣᱟᱹ ᱠᱚᱲᱟ ᱱᱟᱦᱟᱜ ᱩᱱᱤ ᱵᱟᱹᱦᱩ ᱠᱩᱲᱤ ᱫᱚᱦᱚ ᱟᱠᱟᱱ ᱫᱚᱭ, ᱩᱱᱤ ᱫᱚ ᱱᱟᱦᱟᱜ 2 ᱞᱟᱠᱷ ᱴᱟᱠᱟ ᱱᱟᱦᱟᱜ ᱠᱚ ᱡᱩᱨᱤᱢᱟᱱᱟᱭᱮᱭᱟ ᱢᱮᱱᱛᱮ ᱩᱱᱤ ᱫᱚᱥᱨᱚᱛᱷ ᱢᱩᱨᱢᱩ ᱦᱟᱲᱟᱢ ᱵᱟᱵᱟ ᱱᱟᱦᱟᱜ ᱮ ᱞᱟᱹᱭ ᱦᱚᱪᱚ ᱠᱮᱜᱼᱟ᱾ ᱤᱧ ᱦᱚᱸ ᱟᱸᱡᱚᱢ ᱠᱮᱫ ᱠᱷᱟᱱ ᱟᱹᱰᱤ ᱪᱤᱱᱛᱟᱹ ᱜᱤᱧ ᱵᱩᱡᱷᱟᱹᱣ ᱠᱮᱜᱼᱟ᱾ ᱢᱟᱱᱮ ᱦᱩᱭᱩᱜ ᱠᱟᱱᱟ 2 ᱞᱟᱠᱷ ᱴᱟᱠᱟ ᱫᱚ ᱱᱚᱣᱟ ᱠᱷᱟᱹᱛᱤᱨ ᱡᱮ ᱚᱱᱮ ᱡᱮ ᱫᱤᱥᱚᱢ ᱨᱤᱱ ᱦᱚᱲ ᱡᱟᱦᱟᱸ ᱜᱮ ᱢᱟᱹᱡᱷᱤ ᱯᱟᱨᱜᱟᱱᱟ ᱦᱟᱸᱜ ᱠᱚ ᱵᱤᱪᱟᱹᱨ ᱱᱟᱦᱟᱜ ᱠᱚ ᱫᱩᱲᱩᱵ ᱫᱚ, ᱛᱚ ᱩᱱᱠᱩ ᱠᱚ ᱞᱟᱹᱭ ᱦᱚᱪᱚᱜᱼᱟ 1 ᱞᱟᱠᱷ ᱴᱟᱠᱟ ᱫᱚ ᱩᱱᱠᱩ ᱫᱤᱥᱚᱢ ᱢᱟᱹᱡᱷᱤ ᱯᱟᱨᱜᱟᱱᱟ ᱵᱟ ᱢᱟᱹᱡᱷᱤ ᱯᱟᱨᱜᱟᱱᱟ ᱡᱟᱦᱟᱸ ᱡᱮ ᱫᱤᱥᱚᱢ ᱨᱤᱱ ᱦᱚᱲ ᱠᱚ ᱡᱟᱣᱨᱟ ᱠᱚᱜ, ᱩᱱᱠᱩ ᱠᱚ ᱦᱟᱹᱴᱤᱧ ᱟᱠᱚ, ᱡᱟᱦᱟᱸ ᱜᱮ ᱟᱠᱚ ᱠᱚ ᱢᱟᱱᱮ ᱠᱚ ᱚᱠᱟ ᱞᱮᱠᱟ ᱠᱚ ᱠᱷᱚᱨᱪᱚᱭᱟ, ᱟᱠᱚᱣᱟᱜ ᱢᱤᱫᱴᱤᱡ ᱠᱷᱚᱨᱪᱚ ᱛᱮ ᱢᱤᱫᱴᱤᱡ ᱦᱮᱡ ᱠᱟᱛᱮ ᱵᱤᱪᱟᱹᱨᱟ, ᱚᱱᱟ ᱠᱚᱛᱮ ᱢᱤᱫᱴᱤᱡ ᱦᱤᱥᱟᱹᱵ ᱢᱮᱱᱟᱜᱼᱟ᱾ ᱟᱨ ᱢᱟᱱᱮ 1 ᱞᱟᱠᱷ ᱴᱟᱠᱟ ᱫᱚ ᱩᱱᱠᱩ ᱢᱟᱹᱡᱷᱤ ᱵᱟᱵᱟ ᱯᱟᱨᱜᱟᱱᱟ ᱠᱚ ᱦᱟᱛᱟᱣᱟ ᱩᱱᱠᱩ ᱫᱤᱥᱚᱢ ᱨᱤᱱ, ᱟᱨ 1 ᱞᱟᱠᱷ ᱴᱟᱠᱟ ᱫᱚ ᱩᱱᱤ ᱠᱚᱲᱟ ᱠᱚ ᱮᱢᱟᱭᱟ, ᱡᱮ ᱠᱚ ᱢᱮᱛᱟᱭᱟ, "ᱟᱢ ᱫᱚ ᱱᱤᱛᱚᱜ ᱫᱚ ᱱᱟᱦᱟᱜ ᱵᱟᱹᱦᱩ ᱠᱚ ᱵᱟᱹᱱᱩᱜ ᱠᱚ ᱛᱟᱢᱟ, ᱱᱚᱣᱟ 1 ᱞᱟᱠᱷ ᱴᱟᱠᱟ ᱛᱮᱫᱚ ᱟᱢ ᱫᱚ ᱟᱨᱦᱚᱸ ᱵᱟᱹᱦᱩ ᱠᱚ ᱧᱟᱢ ᱡᱚᱝ ᱢᱮ, ᱯᱟᱸᱡᱟ ᱠᱚᱢ, ᱡᱟᱦᱟᱸ ᱨᱮ ᱟᱨᱦᱚᱸ ᱵᱟᱯᱞᱟᱜ ᱢᱮ", ᱚᱱᱟ ᱴᱟᱠᱟ ᱫᱚ ᱩᱱᱤ ᱠᱚ ᱮᱢᱟᱭᱟ᱾ ᱢᱟᱱᱮ ᱱᱚᱜᱼᱚ ᱱᱚᱝᱠᱟ ᱨᱟᱭᱨᱤᱛ ᱱᱟᱦᱟᱜ ᱯᱩᱨᱩᱞᱤᱭᱟᱹ ᱜᱳᱠᱩᱞ ᱱᱚᱜᱚᱨ ᱮᱞᱟᱠᱟ, ᱵᱟᱠᱷᱟᱱ ᱚᱱᱟ ᱪᱳᱦᱚᱫᱤ ᱞᱟᱹᱭᱮᱜᱼᱟ, ᱱᱚᱣᱟ ᱮᱞᱟᱠᱟ ᱫᱚ ᱟᱞᱮ ᱥᱮᱱ ᱫᱚ ᱟᱹᱰᱤ ᱠᱚᱲᱟ ᱟᱹᱭᱤᱱ ᱢᱮᱱᱟᱜᱼᱟ᱾ ᱛᱚ ᱱᱚᱜᱼᱚ ᱱᱚᱝᱠᱟ ᱟᱹᱭᱤᱱ ᱮᱱᱟ ᱡᱮ ᱠᱤ ᱰᱟᱺᱜᱩᱣᱟᱹ ᱠᱚᱲᱟ ᱵᱟᱹᱦᱩ ᱠᱩᱲᱤ ᱫᱚ ᱢᱟᱱᱮ ᱵᱟᱯᱞᱟ ᱵᱟᱠᱚ ᱥᱟᱦᱚᱥᱟ, ᱢᱟᱱᱮ ᱱᱚᱜᱼᱚ ᱱᱚᱝᱠᱟ ᱱᱤᱭᱚᱢ ᱢᱤᱫᱴᱤᱡ ᱠᱚ ᱛᱚᱞ ᱦᱚᱪᱚ ᱟᱠᱟᱫᱼᱟ᱾ ᱢᱟᱱᱮ ᱠᱚ ᱞᱟᱹᱭ, ᱢᱟᱱᱮ ᱤᱧᱮ ᱞᱟᱹᱭ ᱟᱹᱫᱤᱧᱟ, ᱟᱫᱚᱧ ᱢᱮᱛᱟᱭ ᱠᱟᱱᱟ, ᱟᱞᱮ ᱳᱰᱤᱥᱟ ᱥᱮᱱ ᱫᱚ ᱩᱱᱟᱹᱝ ᱠᱚᱲᱟ ᱫᱚ ᱱᱟᱦᱟᱜ ᱵᱟᱹᱧ ᱟᱸᱡᱚᱢ ᱟᱠᱟᱫ ᱛᱟᱦᱮᱸᱫ, ᱛᱚᱧ ᱟᱸᱡᱚᱢ ᱠᱮᱜᱼᱟ᱾ ᱛᱚ ᱢᱤᱫᱴᱤᱡ ᱵᱷᱚᱵᱤᱥᱥᱚᱛ ᱨᱮ ᱡᱩᱫᱤ ᱱᱚᱜᱼᱚ ᱱᱚᱝᱠᱟ ᱱᱟᱦᱟᱜ ᱢᱟᱱᱮ ᱥᱤᱪᱩᱭᱮᱥᱚᱱ ᱦᱟᱸᱜ ᱯᱟᱲᱟᱜᱼᱟ, ᱩᱱ ᱥᱚᱢᱚᱭ ᱱᱟᱦᱟᱜ ᱚᱱᱟ ᱠᱟᱛᱷᱟ ᱫᱚ ᱱᱟᱦᱟᱜ ᱤᱧ ᱦᱚᱸ ᱩᱭᱦᱟᱹᱨ ᱞᱮᱫ ᱛᱟᱦᱮᱸᱫ, ᱢᱤᱫᱴᱤᱡ ᱵᱞᱚᱜ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱟᱹᱜᱩ ᱥᱚᱫᱚᱨᱟ ᱢᱮᱱᱛᱮ ᱤᱧᱟᱹᱜ ᱢᱤᱫᱴᱤᱡ ᱩᱭᱦᱟᱹᱨ ᱛᱟᱦᱮᱸ ᱠᱟᱱᱟ᱾ ᱛᱚ ᱚᱱᱟ ᱫᱤᱱ ᱥᱮᱴᱮᱨ ᱟᱠᱟᱱᱟ, ᱡᱟᱦᱟᱸ ᱢᱤᱫᱴᱤᱡ ᱱᱚᱜᱼᱚ ᱱᱟ ᱜᱷᱚᱴᱚᱱᱟ ᱦᱩᱭᱮᱱ ᱛᱮ, ᱡᱟᱦᱟᱸ ᱚᱱᱛᱮᱱᱟᱜ ᱱᱤᱭᱚᱢ ᱫᱚ ᱚᱱᱠᱟ ᱱᱟᱦᱟᱜ ᱪᱟᱹᱞᱩ ᱟᱠᱟᱱᱟ᱾ ᱛᱚ ᱳᱰᱤᱥᱟ ᱥᱮᱱ ᱨᱮᱫᱚ ᱪᱟᱹᱞᱩᱜᱼᱟ ᱥᱮ ᱵᱟᱝ ᱪᱟᱹᱞᱩᱜᱼᱟ, ᱚᱱᱟ ᱫᱚ ᱵᱟᱹᱧ ᱞᱟᱹᱭᱮᱜᱼᱟ᱾ ᱛᱚ ᱚᱱᱛᱮᱱᱟᱜ ᱱᱤᱭᱚᱢ ᱫᱚ ᱱᱚᱝᱠᱟ ᱟᱨ ᱟᱵᱚ ᱥᱮᱱᱟᱜ ᱫᱚ ᱦᱟᱸᱜ ᱱᱚᱝᱠᱟ᱾ ᱛᱚ ᱱᱚᱜᱼᱚ ᱱᱚᱝᱠᱟ ᱱᱟᱦᱟᱜ ᱦᱩᱭᱩᱜ ᱠᱟᱱᱟ᱾ ᱛᱚ ᱩᱱᱤ ᱦᱟᱲᱟᱢ ᱵᱟᱵᱟ ᱫᱚᱥᱨᱚᱛᱷ ᱢᱩᱨᱢᱩ ᱦᱟᱲᱟᱢ ᱵᱟᱵᱟ ᱥᱟᱞᱟᱜ ᱱᱟᱦᱟᱜ ᱚᱱᱮ ᱱᱚᱝᱠᱟ ᱨᱚᱯᱚᱲ ᱦᱩᱭᱱᱟ᱾ ᱛᱚ ᱚᱱᱟᱜᱮ ᱱᱟᱦᱟᱜ ᱚᱱᱛᱮ ᱠᱷᱚᱱᱤᱧ ᱟᱸᱡᱚᱢ ᱟᱹᱜᱩ ᱟᱠᱟᱱ ᱛᱟᱦᱮᱱᱟ, ᱚᱱᱟᱜᱮ ᱱᱟᱦᱟᱜ ᱤᱧ ᱠᱤᱪᱷᱩᱧ ᱞᱟᱹᱭ ᱜᱚᱫ ᱠᱮᱜᱼᱟ᱾ ᱫᱮ ᱱᱚᱛᱮ ᱨᱮ ᱚᱱᱟ ᱪᱟᱹᱞᱩᱜ ᱢᱟ, ᱚᱱᱟ ᱫᱚ ᱵᱟᱹᱧ ᱞᱟᱹᱭᱮᱜᱼᱟ, ᱪᱟᱹᱞᱩᱜᱼᱟ ᱥᱮ ᱵᱟᱝ ᱪᱟᱹᱞᱩᱜᱼᱟ, ᱚᱱᱟ ᱫᱚ ᱥᱚᱢᱚᱭ ᱜᱮ ᱞᱟᱹᱭᱟᱭ᱾ ᱡᱟᱦᱟᱸᱭ ᱡᱩᱫᱤ ᱱᱟᱦᱟᱜ ᱱᱚᱣᱟ ᱵᱷᱤᱰᱤᱭᱳ ᱠᱚ ᱧᱮᱞᱮᱫ ᱠᱷᱟᱱ, ᱩᱱᱠᱩ ᱜᱮ ᱱᱟᱦᱟᱜ ᱠᱚ ᱞᱟᱹᱭ ᱛᱟᱵᱚᱱ ᱯᱮ, ᱚᱱᱟ ᱫᱚ ᱴᱷᱤᱠᱟ ᱥᱮ ᱵᱟᱝ ᱴᱷᱤᱠᱟ, ᱚᱱᱟ ᱫᱚ ᱱᱟᱦᱟᱜ ᱟᱯᱮ ᱜᱮ ᱞᱟᱹᱭ ᱛᱟᱵᱚᱱ ᱯᱮ᱾ ᱡᱩᱫᱤ ᱴᱷᱤᱠ ᱠᱷᱟᱱ ᱦᱚᱸ ᱠᱚᱢᱮᱱᱴ ᱠᱟᱛᱮ ᱞᱟᱹᱭ ᱯᱮ, ᱵᱟᱝ ᱴᱷᱤᱠ ᱠᱷᱟᱱ ᱦᱚᱸ ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱚᱱᱟ ᱫᱚ ᱤᱧ ᱫᱚ ᱵᱟᱹᱧ ᱵᱚᱲᱦᱮᱫ ᱯᱮᱭᱟ ᱥᱮ ᱵᱟᱫᱽᱫᱷᱚᱭᱮᱫ ᱯᱮᱭᱟ, ᱚᱱᱟ ᱫᱚ ᱟᱯᱮᱭᱟᱜ ᱩᱭᱦᱟᱹᱨ, ᱟᱯᱮᱭᱟᱜ ᱴᱷᱤᱠ ᱥᱮ ᱵᱮᱴᱷᱤᱠ, ᱚᱱᱟ ᱫᱚ ᱟᱯᱮ ᱴᱷᱮᱱ᱾ ᱤᱧ ᱦᱚᱸ ᱵᱟᱹᱧ ᱞᱟᱹᱭᱮᱜᱼᱟ ᱡᱮ ᱚᱱᱟ ᱫᱚ ᱦᱩᱭᱩᱜ ᱢᱟ ᱥᱮ ᱵᱟᱝ ᱦᱩᱭᱩᱜ ᱢᱟ, ᱚᱱᱟ ᱫᱚ ᱵᱟᱹᱧ ᱞᱟᱹᱭᱮᱜᱼᱟ ᱪᱮᱫ ᱦᱚᱸ᱾ ᱟᱯᱮ ᱴᱷᱮᱱ ᱜᱮ ᱵᱤᱪᱟᱹᱨ ᱛᱟᱵᱚᱱ ᱯᱮ᱾ ᱱᱚᱜᱼᱚ ᱱᱚᱝᱠᱟ ᱢᱟᱱᱮ ᱵᱟᱹᱦᱩ ᱠᱩᱲᱤ ᱰᱟᱺᱜᱩᱣᱟᱹ ᱠᱚᱲᱟ ᱴᱷᱮᱱ ᱠᱚ ᱡᱟᱶᱟᱭᱚᱜ ᱠᱟᱱᱟ, ᱵᱟᱠᱷᱟᱱ ᱰᱟᱺᱜᱩᱣᱟᱹ ᱠᱚᱲᱟ ᱵᱟᱹᱦᱩ ᱠᱩᱲᱤ ᱠᱚ ᱵᱟᱯᱞᱟᱜ ᱠᱟᱱᱟ᱾ ᱱᱚᱜᱼᱚ ᱱᱟ ᱢᱤᱫᱴᱤᱡ ᱵᱷᱤᱰᱤᱭᱳ ᱠᱚ ᱡᱳᱨᱥᱳᱨ ᱢᱟᱱᱮ ᱵᱷᱟᱭᱨᱟᱞ ᱪᱟᱹᱞᱩ ᱠᱟᱱᱟ᱾ ᱛᱚ ᱚᱱᱟ ᱤᱫᱤ ᱠᱟᱛᱮ ᱤᱧᱟᱹᱜ ᱡᱟᱦᱟᱸ ᱩᱭᱦᱟᱹᱨ ᱛᱤᱧ, ᱚᱱᱟ ᱢᱤᱫ ᱵᱟᱨ ᱯᱮ ᱯᱚᱫ ᱠᱟᱛᱷᱟᱧ ᱞᱟᱹᱭ ᱠᱮᱜᱼᱟ᱾ ᱛᱚ ᱱᱚᱣᱟ ᱫᱚ ᱛᱤᱱᱟᱹᱝ ᱴᱷᱤᱠᱟ ᱵᱟᱝ ᱴᱷᱤᱠᱟ, ᱚᱱᱟ ᱫᱚ ᱠᱚᱢᱮᱱᱴ ᱠᱟᱛᱮ ᱰᱤᱴᱮᱞᱥ ᱞᱟᱹᱭ ᱛᱟᱵᱚᱱ ᱯᱮ᱾ ᱟᱫᱚ ᱤᱧ ᱪᱮᱫ ᱤᱧ ᱞᱟᱹᱭᱮᱫ ᱛᱟᱵᱚᱱᱟ, ᱛᱮᱦᱮᱧᱟᱜ ᱵᱷᱤᱰᱤᱭᱳ ᱫᱚ ᱱᱟᱦᱟᱜ ᱡᱟᱹᱥᱛᱤ ᱫᱚ ᱵᱟᱹᱧ ᱢᱟᱲᱟᱝᱮᱫ ᱛᱟᱵᱚᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱛᱚᱵᱮ ᱢᱟ ᱛᱚᱵᱮ ᱛᱮᱦᱮᱧ ᱫᱚ ᱱᱤᱝᱠᱟᱹ ᱜᱮ, ᱢᱟ ᱛᱚᱵᱮ ᱥᱟᱱᱟᱢ ᱠᱚ ᱡᱚᱦᱟᱨ᱾